ᱥᱟᱱᱛᱟᱲᱤ ᱛᱮ ᱵᱷᱟᱜᱽᱵᱚᱛ ᱴᱩᱝᱜᱤ ᱦᱩᱭᱩᱜᱼᱟ᱾ ᱵᱷᱟᱜᱽᱵᱚᱛ ᱴᱩᱝᱜᱤ ᱢᱮᱱᱫᱚ ᱵᱷᱟᱜᱽᱵᱚᱛ ᱨᱮᱱᱟᱝ ᱠᱟᱛᱷᱟ ᱠᱚ ᱪᱟᱨᱪᱟᱭᱟ, ᱥᱨᱤᱨᱟᱢ ᱨᱮᱱᱟᱝ ᱠᱟᱛᱷᱟ ᱠᱚ ᱪᱚᱨᱪᱟᱭᱟ, ᱟᱨ ᱠᱨᱤᱥᱱᱚ ᱦᱟᱜ ᱠᱟᱛᱷᱟ ᱠᱚ ᱪᱚᱨᱪᱟᱭᱟ, ᱦᱤᱱᱫᱩ ᱵᱚᱸᱜᱟ ᱵᱩᱨᱩᱣᱟᱜ ᱠᱟᱛᱷᱟ ᱠᱚ ᱪᱚᱨᱪᱟᱭᱟ᱾ ᱱᱚᱣᱟ ᱱᱤᱛᱚᱝ ᱠᱷᱚᱞᱟ ᱠᱷᱩᱞᱤ ᱥᱟᱱᱛᱟᱲᱤ ᱛᱮ ᱦᱩᱭᱩᱜᱼᱟ ᱟᱵᱚᱣᱟᱜ ᱟᱹᱛᱩ ᱴᱚᱞᱟ ᱯᱟᱲᱟ ᱨᱮ᱾ ᱟᱨ ᱱᱚᱣᱟ ᱞᱟᱹᱜᱤᱫ ᱨᱟᱥᱴᱨᱚᱯᱚᱛᱤ ᱠᱷᱚᱱ ᱮᱦᱚᱵ ᱠᱟᱛᱮ ᱟᱹᱛᱩ ᱨᱮᱱ ᱣᱟᱨᱰ ᱢᱮᱢᱵᱚᱨ ᱵᱷᱳᱨ, ᱢᱮᱱᱫᱚ ᱥᱟᱱᱛᱟᱲ ᱱᱮᱛᱟ ᱢᱚᱱᱛᱨᱤ ᱠᱚ ᱡᱮᱛᱮ ᱪᱩᱯ ᱢᱮᱱᱟᱜ ᱠᱚᱣᱟ᱾ RSS ᱱᱤᱛᱚᱝ ᱯᱩᱨᱟᱹ ᱟᱹᱛᱩ ᱨᱮ ᱵᱚᱞᱚ ᱠᱟᱛᱮ ᱡᱮᱛᱮ ᱦᱤᱱᱫᱩᱭᱮᱫ ᱠᱚᱣᱟ᱾ ᱱᱩᱠᱩᱣᱟᱜ ᱢᱚᱪᱟ ᱠᱷᱚᱱ ᱛᱤᱥ ᱨᱮᱦᱚᱸ ᱵᱟᱢ ᱟᱸᱡᱚᱢᱟ ᱛᱚ, ᱟᱵᱚ ᱫᱚ ᱦᱤᱱᱫᱩ ᱵᱚ ᱵᱟᱝ ᱠᱟᱱᱟ, ᱟᱵᱚᱣᱟᱜ ᱫᱷᱚᱨᱚᱢ ᱫᱚ ᱟᱞᱟᱜᱽ ᱜᱮᱭᱟ ᱢᱮᱱᱛᱮ᱾ ᱯᱨᱮᱥᱤᱰᱮᱱᱴ ᱟᱜ ᱢᱚᱪᱟ ᱠᱷᱚᱱ ᱢᱟ ᱱᱤᱛᱚᱝ ᱵᱷᱳᱨ ᱵᱟᱭ ᱟᱸᱡᱚᱢ ᱞᱮᱱᱟ, ᱟᱞᱮ ᱫᱚ ᱥᱟᱨᱱᱟ ᱫᱷᱚᱨᱚᱢ ᱦᱚᱲ ᱠᱟᱱᱟᱞᱮ ᱢᱮᱱᱛᱮ᱾ ᱥᱟᱨᱱᱟ ᱫᱷᱚᱨᱚᱢ ᱞᱟᱹᱞᱟᱹᱭᱮ ᱵᱚᱛᱚᱨᱮᱱᱟ, ᱱᱚᱣᱟ ᱵᱩᱡᱷᱟᱹᱣ ᱯᱮ᱾ ᱵᱚᱛᱚᱨᱮᱱᱟᱭ ᱵᱟᱨᱤᱯᱚᱫᱟ ᱨᱮ, ᱞᱟᱹᱭ ᱵᱟᱭ ᱜᱟᱱᱚᱜᱼᱟ, ᱡᱮᱛᱮ ᱠᱟᱛᱷᱟᱭ ᱢᱮᱱ ᱠᱮᱭᱟ᱾ ᱭᱟ, ᱫᱷᱚᱨᱚᱢ ᱧᱩᱛᱩᱢ ᱦᱚᱸ ᱢᱤᱫᱴᱟᱝ ᱵᱟᱭ ᱤᱫᱤ ᱫᱟᱲᱮᱭᱟᱜᱼᱟ᱾ ᱱᱩᱱᱟᱹᱝ ᱵᱚᱛᱚᱨ ᱢᱮᱱᱟᱜ ᱟᱠᱟᱫ ᱟᱡ ᱴᱷᱮᱱ᱾ ᱱᱤᱛᱚᱝ ᱟᱹᱛᱩ ᱟᱹᱛᱩ ᱨᱮ ᱵᱷᱟᱜᱽᱵᱚᱛ ᱴᱩᱝᱜᱤ ᱠᱚ ᱠᱚᱨᱟᱣᱟ᱾ ᱵᱟᱨᱤᱯᱚᱫᱟ ᱨᱮᱱᱟᱝ ᱱᱚᱣᱟ ᱡᱟᱦᱟᱸ ᱯᱮᱯᱚᱨ ᱠᱚᱴᱤᱝ ᱯᱮ ᱧᱮᱞᱮᱜᱼᱟ, ᱨᱟᱢ ᱱᱚᱵᱚᱢᱤ ᱨᱮᱱᱟᱝ ᱯᱮᱯᱚᱨ ᱠᱚᱴᱤᱝ ᱠᱟᱱᱟ᱾ ᱨᱟᱢ ᱱᱚᱵᱚᱢᱤ ᱨᱮ ᱢᱤᱫᱴᱟᱝ ᱵᱟᱵᱟᱭ ᱦᱮᱡ ᱞᱮᱱᱟ, ᱢᱮᱱᱫᱚ ᱜᱩᱨᱩᱡᱤ ᱦᱮᱡ ᱞᱮᱱᱟ, ᱥᱩᱱᱟᱢ ᱫᱷᱚᱱᱭᱚ ᱞᱮᱠᱷᱚᱠᱚ, ᱟᱹᱰᱤ ᱢᱟᱨᱟᱝ ᱪᱤᱱᱛᱚᱱ ᱠᱟᱱᱟᱭ, ᱪᱤᱱᱛᱚᱠ ᱠᱟᱱᱟᱭ, ᱪᱤᱞᱤ ᱪᱤᱞᱤ ᱠᱚ ᱟᱠᱚ ᱠᱚ ᱞᱟᱹᱭᱮ ᱠᱟᱱᱟ, ᱪᱚᱱᱫᱨᱚ ᱵᱷᱟᱱᱩ ᱥᱚᱛᱯᱚᱛᱤ᱾ ᱵᱟᱨᱤᱯᱚᱫᱟ ᱦᱮᱡ ᱞᱮᱱᱟ᱾ ᱵᱟᱨᱤᱯᱚᱫᱟ ᱨᱮ ᱟᱞᱟᱜᱽ ᱟᱞᱟᱜᱽ ᱡᱟᱭᱜᱟ ᱨᱮ ᱵᱷᱟᱜᱽᱵᱚᱛ ᱴᱩᱝᱜᱤ ᱠᱮᱜᱼᱟᱭ᱾ ᱤᱱᱟᱹ ᱛᱟᱭᱚᱢ ᱵᱟᱨᱤᱯᱚᱫᱟ ᱨᱮᱱᱟᱝ ᱚᱠᱷᱚᱲ ᱟᱹᱛᱩᱭ ᱥᱮᱱ ᱮᱱᱟ᱾ ᱚᱠᱷᱚᱲ ᱟᱹᱛᱩ ᱨᱮ ᱟᱹᱫᱤᱵᱟᱹᱥᱤ ᱠᱚᱠᱚ ᱫᱟᱨᱟᱢ ᱫᱟᱜ ᱠᱮᱫᱮᱭᱟ ᱢᱮᱱᱛᱮ ᱱᱚᱣᱟ ᱯᱮᱯᱚᱨ ᱨᱮ ᱚᱞ ᱟᱠᱟᱭ, ᱮᱱᱮᱡ ᱥᱮᱨᱮᱧ ᱠᱟᱛᱮ᱾ ᱟᱨ ᱚᱸᱰᱮ ᱟᱹᱰᱤᱜᱟᱱ ᱥᱟᱱᱛᱟᱲ ᱦᱚᱲ ᱠᱚ ᱥᱮᱞᱮᱫ ᱞᱮᱱᱟ, ᱡᱟᱦᱟᱸ ᱱᱚᱣᱟ ᱯᱮᱯᱚᱨ ᱠᱚᱴᱤᱝ ᱠᱷᱚᱱ ᱵᱟᱲᱟᱭᱚᱜ ᱠᱟᱱᱟ, ᱱᱚᱣᱟ ᱯᱮᱯᱚᱨ ᱨᱮ ᱡᱟᱦᱟᱸ ᱪᱷᱟᱯᱟ ᱟᱠᱟᱱᱟ᱾ ᱟᱨ ᱩᱱᱤ ᱵᱟᱵᱟ, ᱡᱟᱦᱟᱸᱭ ᱫᱚ ᱰᱚᱠᱴᱚᱨ ᱪᱚᱱᱫᱨᱚ ᱵᱷᱟᱱᱩ ᱥᱚᱛᱯᱚᱛᱤ, ᱞᱟᱹᱭ ᱦᱚᱴᱚ ᱠᱟᱫ ᱫᱟᱭ ᱫᱚ, ᱥᱟᱱᱛᱟᱲᱤ ᱵᱷᱟᱥᱟ ᱵᱷᱟᱥᱤ ᱞᱟᱹᱜᱤᱫ ᱥᱟᱱᱛᱟᱲᱤ ᱛᱮ ᱵᱷᱚᱜᱚᱵᱚᱛ ᱴᱩᱝᱜᱤ ᱦᱩᱭᱩᱜᱼᱟ, ᱢᱮᱱᱫᱚ ᱥᱟᱱᱛᱟᱲᱤ ᱵᱷᱟᱥᱟ ᱛᱮ ᱵᱷᱚᱜᱚᱵᱚᱛ ᱠᱟᱛᱷᱟ ᱠᱚ ᱪᱚᱨᱪᱟᱭᱟ ᱱᱤᱛᱚᱝ ᱟᱹᱛᱩ ᱟᱹᱛᱩ ᱨᱮ᱾ ᱵᱷᱟᱜᱽᱵᱚᱛ ᱢᱮᱱᱫᱚ ᱟᱠᱚᱣᱟᱜ ᱫᱷᱚᱨᱚᱢ ᱜᱨᱚᱱᱛᱷᱚ ᱡᱟᱦᱟᱸ ᱠᱚ ᱢᱮᱱᱮᱜᱼᱟ ᱵᱷᱟᱜᱽᱵᱚᱛ, ᱱᱚᱣᱟ ᱠᱚ ᱪᱟᱨᱪᱟᱭᱟ ᱥᱟᱱᱛᱟᱲᱤ ᱛᱮ᱾ ᱱᱚᱣᱟ ᱫᱚ ᱥᱤᱫᱷᱟᱹ ᱥᱤᱫᱷᱟᱹ ᱦᱩᱭᱩᱜ ᱠᱟᱱᱟ ᱫᱚ ᱥᱟᱱᱛᱟᱲ ᱠᱚ ᱦᱤᱱᱫᱩ ᱠᱚᱨᱚᱱ ᱨᱮᱱᱟᱝ, ᱦᱤᱱᱫᱩ ᱵᱮᱱᱟᱣ ᱨᱮᱱᱟᱝ ᱢᱤᱫᱴᱟᱝ ᱢᱩᱦᱤᱢ ᱠᱟᱱᱟ᱾ ᱟᱨ ᱱᱚᱣᱟ ᱢᱩᱦᱤᱢ ᱨᱮ ᱨᱟᱥᱴᱨᱚᱯᱚᱛᱤ ᱦᱚᱸ ᱵᱟᱭ ᱢᱮᱱ ᱫᱟᱲᱮᱭᱟᱜᱼᱟ ᱱᱚᱣᱟ ᱫᱚ ᱵᱟᱹᱲᱤᱡ ᱯᱮ ᱠᱟᱹᱢᱤᱭᱮᱜᱼᱟ ᱢᱮᱱᱛᱮ᱾ ᱢᱩᱠᱷᱭᱚᱢᱚᱱᱛᱨᱤ ᱢᱟ ᱪᱟᱵᱟ ᱟᱠᱟᱱᱟᱭ, ᱵᱟᱹᱱᱩᱜ ᱟᱠᱟᱫᱮᱭᱟ ᱟᱨ ᱟᱹᱫᱤᱵᱟᱹᱥᱤ ᱞᱮᱠᱟᱛᱮ᱾ ᱟᱨ ᱡᱟᱦᱟᱸ ML ᱠᱚ ᱢᱮᱱᱟᱜ ᱟᱠᱟᱫ ᱠᱚᱣᱟ, ᱪᱮ ᱦᱩᱰᱤᱧ ᱦᱩᱰᱤᱧ ᱱᱮᱛᱟ ᱠᱚ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱦᱚᱸ ᱵᱟᱝ ᱠᱚ ᱢᱟᱱᱟ ᱫᱟᱲᱮᱭᱟᱜᱼᱟ ᱫᱚ ᱟᱞᱮ ᱫᱚ ᱟᱹᱫᱤᱵᱟᱹᱥᱤ ᱠᱟᱱᱟᱞᱮ, ᱟᱹᱫᱤᱵᱟᱹᱥᱤ ᱫᱚ ᱵᱟᱢ ᱦᱤᱱᱫᱩᱠᱚᱨᱚᱱ ᱫᱟᱲᱮᱭᱟᱭᱟ᱾ ᱟᱡᱟᱜ ᱟᱹᱛᱩ ᱨᱮ ᱥᱮᱱ ᱠᱟᱛᱮᱫ ᱟᱢ ᱵᱷᱟᱜᱽᱵᱚᱛ ᱴᱩᱝᱜᱤ ᱵᱟᱢ ᱵᱮᱱᱟᱣ ᱫᱟᱲᱮᱭᱟᱜᱼᱟ, ᱵᱷᱟᱜᱽᱵᱚᱛ ᱠᱟᱛᱷᱟ ᱵᱟᱢ ᱪᱚᱨᱪᱟ ᱫᱟᱲᱮᱭᱟᱜᱼᱟ᱾ ᱱᱚᱣᱟ ᱚᱠᱚᱭ ᱱᱮᱛᱟ ᱦᱟᱜ ᱚᱠᱟᱛ ᱦᱚᱸ ᱵᱟᱹᱱᱩᱜᱼᱟ ᱫᱚ ᱢᱟᱱᱟ ᱫᱟᱲᱮᱭᱟᱜᱼᱟᱭ, ᱵᱟᱠᱚ ᱢᱟᱱᱟ ᱫᱟᱲᱮᱭᱟᱜᱼᱟ᱾ ᱟᱨ RSS ᱵᱟᱞᱟ ᱱᱤᱛᱚᱝ ᱥᱟᱱᱛᱟᱲᱤ ᱛᱮ ᱵᱷᱟᱜᱽᱵᱚᱛ ᱴᱩᱝᱜᱤ ᱠᱚ ᱠᱚᱨᱟᱣᱟ᱾ ᱱᱚᱣᱟ ᱯᱮᱯᱚᱨ ᱨᱮ ᱚᱞ ᱟᱠᱟᱫ ᱫᱚ ᱡᱚᱭᱵᱤᱞᱟ ᱜᱨᱟᱢᱚ ᱴᱷᱟᱨᱮ, ᱢᱮᱱᱫᱚ ᱥᱤᱢᱲᱤᱯᱟᱲ ᱵᱟᱨᱤᱯᱚᱫᱟ ᱨᱟᱥᱛᱟ ᱡᱚᱭᱵᱤᱞᱟ ᱜᱨᱟᱢᱚ, ᱢᱮᱱᱫᱚ ᱡᱚᱭᱵᱤᱞᱟ ᱟᱹᱛᱩ ᱨᱮ ᱥᱟᱱᱛᱟᱲᱤ ᱵᱷᱟᱥᱟᱵᱷᱟᱥᱤᱝᱠᱚ ᱯᱟᱹᱭ ᱥᱟᱱᱛᱟᱲᱤ ᱥᱨᱤ ᱜᱩᱨᱩ ᱵᱷᱟᱜᱽᱵᱚᱛ ᱴᱩᱝᱜᱤ ᱯᱨᱚᱛᱤᱥᱴᱷᱟ ᱱᱤᱢᱚᱱᱛᱮ, ᱢᱮᱱᱫᱚ ᱵᱷᱚᱠᱛᱚᱝᱠᱚ ᱟᱜᱽᱨᱚᱦᱚᱠᱩ ᱥᱚᱱᱢᱟᱱ ᱡᱚଣାᱭ ᱜᱩᱨᱩᱡᱤ ᱚᱱᱩᱢᱚᱛᱤ ᱯᱨᱚᱫᱟᱱ ᱠᱚᱨᱤᱛᱷᱤᱞᱮ᱾ ᱢᱮᱱᱫᱚ ᱚᱱᱩᱢᱚᱛᱤ ᱯᱨᱚᱫᱟᱱ ᱠᱮᱜᱼᱟᱭ᱾ ᱱᱤᱛᱚᱝ ᱪᱟᱹᱞᱩᱜᱼᱟ ᱢᱩᱦᱤᱢ, ᱥᱟᱱᱛᱟᱲᱤ ᱛᱮ ᱵᱷᱟᱜᱽᱵᱚᱛ ᱴᱩᱝᱜᱤ ᱠᱚ ᱪᱟᱨᱪᱟᱭᱟ, ᱢᱮᱱᱫᱚ ᱵᱷᱟᱜᱽᱵᱚᱛ ᱠᱟᱛᱷᱟ ᱠᱚ ᱪᱟᱨᱪᱟᱭᱟ ᱥᱟᱱᱛᱟᱲᱤ ᱵᱷᱟᱥᱟ ᱛᱮ᱾ ᱡᱟᱦᱟᱸ ᱞᱮᱠᱟ ᱠᱷᱨᱤᱥᱴᱤᱭᱟᱱ ᱦᱚᱲ ᱠᱚ ᱟᱹᱛᱩ ᱟᱹᱛᱩ ᱨᱮ ᱵᱚᱞᱚ ᱠᱟᱛᱮᱫ ᱟᱠᱚᱣᱟᱜ ᱵᱟᱭᱵᱮᱞ ᱠᱚ ᱯᱟᱲᱦᱟᱣᱮᱫ ᱠᱚ ᱛᱟᱦᱮᱸᱫ, ᱨᱩᱣᱟᱹᱜ ᱦᱟᱹᱥᱩ ᱠᱚᱨᱮ ᱠᱤᱪᱷᱩ ᱠᱚ ᱜᱚᱲᱚ ᱟᱠᱚ ᱠᱟᱱᱟ ᱟᱨ ᱠᱚ ᱠᱷᱨᱤᱥᱴᱤᱭᱟᱱᱮᱫ ᱠᱚ ᱛᱟᱦᱮᱸᱫ, ᱚᱱᱠᱟ ᱜᱮ ᱱᱩᱠᱩ ᱱᱤᱛᱚᱝ ᱥᱤᱫᱷᱟᱹ ᱟᱹᱛᱩ ᱨᱮ ᱵᱚᱞᱚ ᱠᱟᱛᱮᱫ ᱵᱷᱟᱜᱽᱵᱚᱛ ᱠᱟᱛᱷᱟ, ᱚᱱᱟ ᱦᱚᱸ ᱥᱟᱱᱛᱟᱲᱤ ᱛᱮᱠᱚ ᱪᱟᱨᱪᱟᱭᱟ᱾ ᱱᱚᱣᱟ ᱯᱨᱚᱛᱤ ᱥᱟᱱᱟᱢᱤᱧ ᱱᱮᱦᱚᱨ ᱯᱮᱭᱟ, ᱥᱟᱵᱫᱷᱟᱱ ᱛᱟᱦᱮᱱ ᱯᱮ᱾ ᱚᱸᱰᱮ ᱟᱵᱚᱨᱮᱱ ᱦᱚᱲ ᱢᱮᱱᱟᱜ ᱟᱠᱟᱫ ᱠᱚᱣᱟ, ᱡᱟᱦᱟᱸᱭ ᱥᱟᱱᱛᱟᱲᱤ ᱛᱮ, ᱩᱱᱤ ᱡᱟᱦᱟᱸᱭ ᱰᱚᱠᱴᱚᱨ ᱪᱚᱱᱫᱨᱚᱵᱷᱟᱱᱩ ᱥᱚᱛᱯᱚᱛᱷᱤ, ᱡᱟᱦᱟᱸᱭ ᱜᱩᱨᱩᱡᱤ ᱛᱟᱠᱚ, ᱱᱩᱭ ᱢᱟ ᱥᱟᱱᱛᱟᱲᱤ ᱛᱮ ᱵᱟᱭ ᱪᱟᱨᱪᱟ ᱫᱟᱲᱮᱭᱟᱜᱼᱟ᱾ ᱥᱟᱱᱛᱟᱲᱤ ᱛᱮ ᱪᱟᱨᱪᱟᱭᱟᱭ ᱚᱠᱚᱭ? ᱚᱠᱚᱭᱮ ᱪᱟᱨᱪᱟᱭᱟ ᱥᱟᱱᱛᱟᱲᱤ ᱛᱮ? ᱥᱟᱱᱛᱟᱲᱤ ᱵᱷᱟᱥᱟᱵᱷᱟᱥᱤ ᱠᱚ ᱞᱟᱹᱜᱤᱫ ᱥᱟᱱᱛᱟᱲᱤ ᱛᱮ ᱡᱟᱦᱟᱸ ᱚᱱᱩᱢᱚᱛᱤ ᱮᱢ ᱠᱮᱫ ᱫᱚᱭ, ᱚᱠᱚᱭᱮ ᱪᱟᱨᱪᱟᱭᱟ? ᱟᱵᱚᱨᱮᱱ ᱛᱤᱱᱟᱹᱜ ᱜᱟᱱ ᱢᱮᱱᱟᱜ ᱟᱠᱟᱫ ᱠᱚᱣᱟ, RSS ᱨᱮᱱ ᱯᱩᱨᱟᱹ ᱪᱟᱢᱪᱟ ᱠᱚ ᱵᱮᱱᱟᱣ ᱟᱠᱟᱱᱟ, ᱟᱨ ᱩᱱᱠᱩ ᱫᱚ ᱟᱹᱫᱤᱵᱟᱹᱥᱤ ᱞᱮᱠᱟ ᱛᱮᱫᱚ ᱵᱟᱹᱱᱩᱜ ᱟᱠᱟᱫ ᱠᱚᱣᱟ, ᱪᱟᱵᱟ ᱟᱠᱟᱱᱟ ᱠᱚ᱾ ᱩᱱᱠᱩ ᱦᱚᱲ ᱜᱮᱠᱚ ᱪᱟᱨᱪᱟᱭᱟ, ᱥᱟᱱᱛᱟᱲᱤ ᱵᱷᱟᱥᱟ ᱛᱮᱠᱚ ᱪᱟᱨᱪᱟᱭᱟ, ᱟᱹᱛᱩ ᱨᱮ ᱵᱚᱞᱚ ᱠᱟᱛᱮᱫ ᱠᱚ ᱪᱟᱨᱪᱟᱭᱟ᱾ ᱢᱮᱱᱫᱚ ᱥᱤᱫᱷᱟᱹ ᱥᱤᱫᱷᱟᱹ ᱢᱤᱫᱴᱟᱝ ᱢᱩᱦᱤᱢ ᱪᱟᱹᱞᱩᱭᱮᱱᱟ ᱛᱮᱦᱮᱧ ᱠᱷᱚᱱ ᱵᱟᱨᱤᱯᱚᱫᱟ ᱨᱮ᱾ ᱵᱷᱟᱹᱵᱤ ᱯᱮ, ᱨᱟᱢ ᱱᱚᱵᱚᱢᱤ ᱠᱷᱚᱱ ᱵᱟᱨᱤᱯᱚᱫᱟ ᱨᱮ ᱢᱤᱫᱴᱟᱝ ᱢᱩᱦᱤᱢ ᱪᱟᱹᱞᱩᱭᱮᱱᱟ ᱫᱚ ᱟᱹᱛᱩ ᱟᱹᱛᱩ ᱨᱮ ᱵᱚᱞᱚ ᱠᱟᱛᱮᱫ ᱵᱷᱟᱜᱽᱵᱚᱛ ᱴᱩᱝᱜᱤ ᱠᱚ ᱠᱚᱨᱟᱣᱟ᱾ ᱵᱷᱟᱜᱽᱵᱚᱛ ᱴᱩᱝᱜᱤ ᱢᱮᱱᱫᱚ ᱵᱷᱟᱜᱽᱵᱚᱛ ᱠᱟᱛᱷᱟ ᱠᱚ ᱪᱟᱨᱪᱟᱭᱟ ᱟᱨ ᱟᱠᱚᱨᱮᱱ ᱵᱚᱸᱜᱟ ᱵᱩᱨᱩ ᱠᱚᱣᱟᱜ ᱠᱟᱛᱷᱟ ᱠᱚ ᱪᱟᱨᱪᱟᱭᱟ᱾ ᱱᱚᱣᱟ ᱨᱮ ᱟᱵᱚᱨᱮᱱ ᱟᱹᱜᱩᱣᱟᱹᱱᱫᱟᱨ ᱠᱚ ᱦᱚᱥᱛᱚᱠᱷᱮᱯ ᱫᱚᱨᱠᱟᱨ ᱠᱟᱱᱟ ᱟᱨ ᱱᱚᱣᱟ ᱚᱴᱠᱟᱣ ᱫᱚᱨᱠᱟᱨ ᱠᱟᱱᱟ᱾ ᱥᱚᱝᱵᱤᱫᱷᱟᱱ ᱞᱮᱠᱟᱛᱮ ᱟᱹᱰᱤᱜᱟᱱ ᱟᱭᱤᱱ ᱠᱟᱹᱱᱩᱱ ᱟᱵᱚ ᱢᱮᱱᱟᱜ ᱟᱠᱟᱫᱼᱟ᱾ ᱱᱚᱝᱠᱟ ᱪᱮ ᱟᱹᱫᱤᱵᱟᱹᱥᱤ ᱮᱨᱤᱭᱟ ᱨᱮ ᱢᱤᱫᱴᱟᱝ ᱚᱬᱚ ᱟᱹᱫᱤᱵᱟᱹᱥᱤ ᱫᱟᱬᱟ ᱦᱚᱸ ᱵᱟᱭ ᱫᱟᱲᱮᱭᱟᱜᱼᱟ᱾ ᱱᱚᱣᱟ ᱟᱭᱤᱱ ᱠᱚ ᱛᱤᱱ ᱨᱮ ᱠᱟᱹᱢᱤᱜᱼᱟ? ᱱᱚᱣᱟ ᱟᱭᱤᱱ ᱠᱚ ᱠᱟᱹᱢᱤ ᱨᱮ ᱞᱟᱜᱟᱜᱼᱟ ᱪᱮ ᱵᱟᱝ ᱜᱮ? ᱟᱨ ᱡᱟᱦᱟᱸᱭ ᱟᱵᱚᱨᱤᱱ ᱦᱚᱲ ᱱᱮᱛᱟ ᱠᱚ ᱵᱮᱱᱟᱣ ᱟᱠᱟᱱᱟ, ᱟᱠᱚ ᱴᱷᱮᱱ ᱥᱮᱱ ᱠᱟᱛᱮ ᱟᱹᱫᱤᱵᱟᱹᱥᱤ ᱢᱮᱱᱛᱮ ᱠᱚ ᱵᱮᱱᱟᱣ ᱟᱠᱟᱱᱟ, ᱡᱟᱦᱟᱸᱭ ᱰᱩᱯᱞᱤᱠᱮᱴ ᱟᱹᱫᱤᱵᱟᱹᱥᱤ, ᱱᱩᱠᱩ ᱢᱤᱫ ᱢᱚᱪᱟ ᱪᱮᱫ ᱦᱚᱸ ᱵᱟᱝ ᱠᱚ ᱢᱮᱱᱟ᱾ ᱱᱚᱣᱟ ᱚᱞ ᱠᱟᱛᱮ ᱫᱚᱦᱚ ᱠᱟᱜ ᱯᱮ᱾ ᱢᱤᱫ ᱫᱤᱱ ᱜᱟᱱ ᱦᱚᱸ ᱵᱟᱠᱚ ᱢᱮᱱ ᱫᱟᱲᱮᱭᱟᱜ ᱫᱚ, ᱟᱹᱫᱤᱵᱟᱹᱥᱤ ᱟᱹᱛᱩ ᱨᱮ, ᱥᱟᱱᱛᱟᱲ ᱟᱹᱛᱩ ᱨᱮ ᱵᱷᱟᱜᱽᱵᱚᱛ ᱴᱩᱝᱜᱤ ᱵᱟᱯᱮ ᱠᱚᱨᱟᱣ ᱫᱟᱲᱮᱭᱟᱜᱼᱟ, ᱟᱞᱮ ᱦᱤᱱᱫᱩ ᱠᱚᱨᱚᱬ ᱵᱟᱝ ᱯᱮ ᱵᱮᱱᱟᱣ ᱫᱟᱲᱮᱭᱟᱞᱮᱭᱟ, ᱵᱟᱝ ᱠᱚ ᱢᱮᱱ ᱫᱟᱲᱮᱭᱟᱜᱼᱟ᱾ ᱱᱤᱛᱚᱝ ᱢᱤᱫᱴᱟᱝ ᱢᱩᱦᱤᱢ ᱪᱟᱹᱞᱩᱭᱮᱱᱟ, ᱵᱷᱟᱜᱽᱵᱚᱛ ᱴᱩᱝᱜᱤᱭᱟᱠᱚ ᱟᱨ ᱦᱤᱱᱫᱩ ᱵᱷᱤᱞᱮᱡᱽ ᱠᱚ ᱵᱮᱱᱟᱣᱟ᱾ ᱢᱮᱱᱫᱚ ᱢᱟᱲᱟᱝ ᱨᱮ ᱟᱠᱚ ᱠᱚ ᱞᱟᱹᱭ ᱟᱠᱟᱫ ᱫᱚ ᱦᱤᱱᱫᱩ ᱟᱹᱛᱩ ᱞᱮ ᱵᱮᱱᱟᱣᱟ᱾ ᱟᱠᱚᱨᱮᱱ ᱛᱤᱱᱟᱹᱜ ᱜᱟᱱ ᱵᱟᱵᱟᱡᱤ ᱢᱮᱱᱟᱜ ᱠᱚᱣᱟ ᱠᱚ ᱫᱟᱬᱟᱱᱟ, ᱟᱹᱛᱩ ᱨᱮᱠᱚ ᱛᱟᱦᱮᱱᱟ, ᱚᱸᱰᱮ ᱵᱷᱟᱜᱽᱵᱚᱛ ᱠᱟᱛᱷᱟ ᱠᱚ ᱪᱟᱨᱪᱟᱭᱟ ᱟᱨ ᱟᱠᱚᱣᱟᱜ ᱫᱷᱚᱨᱚᱢ ᱨᱮᱱᱟᱝ ᱠᱟᱛᱷᱟ ᱠᱚ ᱪᱟᱨᱪᱟᱭᱟ᱾ ᱦᱤᱱᱫᱩ ᱠᱚ ᱵᱮᱱᱟᱣᱮᱱ ᱠᱷᱟᱱ ᱡᱮᱛᱮ ᱦᱚᱲ ᱚᱱᱟ ᱠᱷᱚᱱ ᱫᱚᱥᱟᱨ ᱟᱹᱛᱩ ᱠᱚ ᱪᱟᱞᱟᱜᱼᱟ᱾ ᱱᱚᱣᱟ ᱯᱨᱚᱛᱤ ᱥᱟᱵᱫᱷᱟᱱ ᱛᱟᱦᱮᱱ ᱫᱚᱨᱠᱟᱨ ᱠᱟᱱᱟ ᱟᱹᱫᱤᱵᱟᱹᱥᱤ ᱠᱚ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ ᱵᱷᱤᱰᱤᱭᱳ ᱵᱚ ᱥᱮᱭᱟᱨ ᱢᱟ᱾ ᱚᱱᱟᱛᱮ ᱥᱟᱨᱟ ᱜᱷᱟᱹᱲᱤ ᱠᱤᱧ ᱢᱮᱱᱮᱜᱼᱟ ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱵᱟᱲᱟᱭ ᱫᱟᱲᱮᱭᱟᱜ ᱫᱚ ᱟᱵᱚ ᱚᱠᱟ ᱞᱮᱠᱟ ᱠᱚ ᱦᱤᱱᱫᱩ ᱠᱚᱨᱚᱱᱮᱫ ᱵᱚᱱᱟ, ᱦᱤᱱᱫᱩ ᱠᱚ, RSS ᱵᱟᱞᱟ ᱠᱚ, ᱟᱨ ᱱᱚᱛᱮ ᱠᱷᱨᱤᱥᱴᱤᱭᱟᱱ ᱠᱚ ᱚᱠᱟ ᱞᱮᱠᱟ ᱠᱚ ᱠᱷᱨᱤᱥᱴᱤᱭᱟᱱ ᱠᱚᱨᱚᱱᱮᱫ ᱵᱚᱱᱟ, ᱢᱤᱥᱤᱱᱟᱨᱤ ᱨᱮᱠᱚ ᱥᱟᱢᱵᱟᱣᱮᱫ ᱵᱚᱱᱟ, ᱤᱥᱟᱭ ᱫᱷᱚᱨᱚᱢ ᱨᱮᱠᱚ ᱥᱟᱢᱵᱟᱣᱮᱫ ᱵᱚᱱᱟ, ᱱᱚᱣᱟ ᱦᱚᱲ ᱠᱚ ᱵᱟᱲᱟᱭ ᱫᱟᱲᱮᱭᱟᱜᱼᱟ᱾ ᱢᱤᱫᱴᱟᱝ ᱵᱷᱤᱰᱤᱭᱳ ᱥᱮᱭᱟᱨ ᱞᱟᱹᱜᱤᱫ ᱫᱚ ᱟᱯᱮᱭᱟᱜ ᱦᱚᱸ ᱪᱮᱫ ᱵᱟᱭ ᱪᱟᱞᱟᱜᱼᱟ᱾ ᱚᱱᱟᱛᱮ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱠᱚᱢ ᱥᱮ ᱠᱚᱢ ᱢᱤᱫ ᱦᱚᱲ ᱨᱮᱦᱚᱸ ᱧᱮᱞ ᱠᱟᱛᱮ ᱛᱚᱭ ᱵᱟᱲᱟᱭ ᱫᱟᱲᱮᱭᱟᱜᱼᱟ ᱟᱞᱮ ᱚᱠᱟ ᱞᱮᱠᱟ ᱠᱚ ᱠᱷᱨᱤᱥᱴᱤᱭᱟᱱ ᱠᱚᱨᱚᱱᱮᱫ ᱞᱮᱭᱟ, ᱟᱞᱮ ᱚᱠᱟ ᱞᱮᱠᱟ ᱠᱚ ᱦᱤᱱᱫᱩ ᱠᱚᱨᱚᱱᱮᱫ ᱞᱮᱭᱟ᱾ ᱚᱱᱟᱛᱮ ᱟᱯᱮ ᱴᱷᱮᱱ ᱵᱟᱨ ᱵᱟᱨ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱟᱨ ᱪᱮᱱᱮᱞ ᱡᱩᱫᱤ ᱵᱟᱝ ᱵᱚ ᱥᱟᱵᱥᱠᱨᱟᱭᱤᱵ ᱟᱠᱟᱫ ᱮᱱᱠᱷᱟᱱ ᱵᱚ ᱥᱟᱵᱥᱠᱨᱟᱭᱤᱵ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾